ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱ ᱛᱟᱵᱚᱱᱟ ᱭᱩᱴᱤᱭᱩᱵ ᱪᱮᱱᱮᱞ ᱦᱮᱢᱵᱨᱚᱢ ᱴᱮᱠ᱾ ᱟᱫᱚ ᱛᱮᱦᱮᱧ ᱦᱚᱸ ᱢᱤᱫᱴᱟᱝ ᱵᱷᱤᱰᱤᱭᱳ ᱠᱟᱛᱮᱧ ᱥᱮᱴᱮᱨ ᱠᱟᱱᱟ᱾ ᱵᱷᱤᱰᱤᱭᱳ ᱫᱚ ᱱᱚᱣᱟ ᱴᱚᱯᱤᱠ ᱨᱮ ᱡᱮ ᱟᱭᱢᱟ ᱦᱚᱲ ᱫᱚ ᱟᱵᱚ ᱯᱨᱚᱫᱷᱟᱱ ᱢᱚᱱᱛᱨᱤ ᱟᱣᱟᱥ ᱦᱩᱭ ᱟᱠᱟᱱ ᱛᱟᱵᱚᱱᱟ ᱥᱮ ᱚᱲᱟᱜ ᱦᱚᱸᱵᱚᱱ ᱚᱲᱟᱜ ᱠᱟᱱᱟ, ᱢᱮᱱᱠᱷᱟᱱ ᱟᱭᱢᱟ ᱦᱚᱲ ᱫᱚ ᱵᱟᱠᱚ ᱵᱟᱲᱟᱭ ᱛᱟᱵᱚᱱᱟ ᱡᱮ ᱚᱱᱟ ᱟᱣᱟᱥ ᱨᱮᱭᱟᱜ ᱥᱴᱮᱴᱟᱥ ᱫᱚ ᱪᱮᱫ ᱞᱮᱠᱟ ᱠᱚ ᱪᱮᱠᱟ᱾ ᱟᱢᱟᱜ ᱮᱠᱟᱣᱩᱱᱴ ᱨᱮ ᱯᱚᱭᱥᱟ ᱦᱮᱡ ᱟᱠᱟᱱᱟ, ᱢᱮᱱᱠᱷᱟᱱ ᱟᱢᱟᱜ ᱚᱲᱟᱜ ᱛᱤᱱᱟᱹᱜ ᱦᱟᱹᱵᱤᱡ ᱵᱮᱱᱟᱣ ᱟᱠᱟᱱᱟ, ᱛᱤᱱᱟᱹᱜ ᱯᱚᱭᱥᱟᱢ ᱧᱟᱢ ᱟᱠᱟᱫᱟ ᱱᱤᱛ ᱦᱟᱹᱵᱤᱡ ᱛᱮ ᱯᱮᱢᱮᱱᱴ, ᱥᱮ ᱟᱨ ᱛᱤᱱᱟᱹᱜ ᱵᱟᱹᱠᱤ ᱢᱮᱱᱟᱜ ᱛᱟᱢᱟ, ᱚᱱᱟ ᱠᱚ ᱪᱮᱫ ᱞᱮᱠᱟ ᱠᱚ ᱪᱮᱠᱟ, ᱚᱱᱟ ᱵᱟᱵᱚᱱ ᱵᱟᱲᱟᱭᱟ᱾ ᱟᱫᱚᱢ ᱦᱚᱲ ᱫᱚ ᱱᱚᱣᱟ ᱦᱚᱸ ᱵᱟᱵᱚᱱ ᱵᱟᱲᱟᱭᱟ, ᱞᱤᱥᱴ ᱨᱮ ᱟᱢᱟᱜ ᱟᱭᱰᱤ ᱛᱤᱱᱟᱹᱜ ᱠᱟᱱᱟ, ᱟᱭᱰᱤ ᱪᱮᱫ ᱠᱟᱱ ᱛᱟᱢᱟ᱾ ᱟᱣᱟᱥ ᱨᱮᱭᱟᱜ ᱟᱭᱰᱤ ᱛᱟᱦᱮᱱ ᱠᱟᱱᱟ ᱢᱤᱢᱤᱫ ᱦᱚᱲᱟᱜ, ᱛᱚ ᱚᱱᱟ ᱟᱭᱰᱤ ᱛᱤᱱᱟᱹᱜ ᱠᱟᱱᱟ ᱟᱢᱟᱜ, ᱚᱱᱟ ᱦᱚᱸ ᱵᱟᱵᱚᱱ ᱵᱟᱲᱟᱭᱟ᱾ ᱛᱚ ᱛᱮᱦᱮᱧ ᱤᱧ ᱞᱟᱹᱭ ᱟᱵᱚᱱᱟ ᱟᱭᱰᱤ ᱪᱮᱫ ᱞᱮᱠᱟᱢ ᱩᱰᱩᱠᱟ ᱤᱱᱴᱟᱨᱱᱮᱴ ᱠᱷᱚᱱ, ᱟᱢᱟᱜ ᱟᱣᱟᱥ ᱨᱮᱭᱟᱜ ᱟᱭᱰᱤ, ᱤᱱᱟᱹ ᱠᱟᱛᱮ ᱚᱱᱟ ᱟᱭᱰᱤ ᱛᱮ ᱟᱢᱟᱜ ᱯᱮᱢᱮᱱᱴ ᱥᱴᱮᱴᱟᱥ ᱪᱮᱫ ᱞᱮᱠᱟᱢ ᱪᱮᱠᱟ᱾ ᱛᱚᱵᱮ ᱫᱮᱞᱟ ᱵᱚᱱ ᱥᱮᱱ ᱞᱮᱱ ᱜᱮ ᱚᱱᱟ ᱞᱟᱹᱜᱤᱫ ᱫᱚ ᱢᱳᱵᱟᱭᱤᱞ ᱥᱠᱨᱤᱱ ᱛᱮ᱾ ᱛᱚᱵᱮ ᱫᱮᱞᱟ ᱠᱨᱳᱢ ᱵᱨᱟᱣᱡᱟᱨ ᱨᱮᱵᱚᱱ ᱥᱮᱱ ᱞᱮᱱ ᱜᱮ᱾ ᱠᱨᱳᱢ ᱵᱨᱟᱣᱡᱟᱨ ᱨᱮ ᱥᱮᱱ ᱠᱟᱛᱮ ᱥᱟᱨᱪ ᱵᱟᱨ ᱨᱮᱵᱚᱱ ᱴᱟᱭᱤᱯᱟ PMY, ᱥᱚᱨᱤ, PMAY᱾ ᱛᱚ ᱜᱨᱟᱢᱤᱱ ᱪᱷᱮᱛᱨᱚ ᱨᱮ ᱠᱷᱟᱡ ᱫᱚ ᱠᱞᱤᱠ ᱦᱩᱭᱩᱜᱼᱟ PMAYG᱾ ᱛᱚ ᱚᱱᱟ ᱨᱮᱵᱚᱱ ᱠᱞᱤᱠᱟ, ᱪᱮᱫᱟᱜ ᱛᱮ ᱜᱨᱟᱢᱤᱱ ᱪᱷᱮᱛᱨᱚ ᱨᱮᱭᱟᱜ ᱤᱧ ᱫᱚᱧ ᱩᱰᱩᱠ ᱫᱟ᱾ ᱤᱱᱟᱹ ᱠᱟᱛᱮ ᱵᱚᱱ ᱪᱟᱞᱟᱜᱼᱟ ᱜᱨᱟᱢᱤᱱ, ᱞᱟᱛᱟᱨ ᱨᱮ ᱚᱞ ᱠᱟᱱᱟ ᱜᱨᱟᱢᱤᱱ, PMAYG, ᱭᱟᱱᱤ ᱜᱨᱟᱢᱤᱱ ᱪᱷᱮᱛᱨᱚ ᱨᱮᱭᱟᱜ ᱠᱟᱱᱟ᱾ ᱛᱚ ᱡᱟᱦᱟᱸ ᱥᱟᱦᱨᱤ ᱪᱷᱮᱛᱨᱚ ᱨᱮ ᱢᱮᱱᱟᱜ ᱵᱚᱱ ᱠᱷᱟᱡ ᱫᱚ ᱥᱟᱦᱨᱤ ᱪᱷᱮᱛᱨᱚ PMAY ᱨᱮᱦᱚᱸ ᱦᱩᱭᱩᱜᱼᱟ, ᱢᱮᱱᱠᱷᱟᱱ ᱜᱨᱟᱢᱤᱱ ᱪᱷᱮᱛᱨᱚ ᱞᱟᱹᱜᱤᱫ ᱫᱚ PMAYG᱾ ᱛᱚ ᱜᱨᱟᱢᱤᱱ ᱪᱷᱮᱛᱨᱚ ᱨᱮᱧ ᱠᱞᱤᱠᱟ᱾ ᱱᱚᱰᱮ ᱯᱷᱚᱨᱢ ᱯᱷᱤᱞᱟᱯ ᱦᱩᱭᱩᱜᱼᱟ᱾ ᱛᱚ ᱪᱮᱛᱟᱱ ᱩᱛᱟᱹᱨ ᱨᱮᱵᱚᱱ ᱧᱮᱞᱟ ᱪᱮᱫ ᱦᱤᱡᱩᱜᱼᱟ᱾ ᱪᱮᱛᱟᱱᱟᱜ ᱵᱟᱨ ᱨᱮᱧ ᱳᱠᱮ ᱠᱮᱫᱟ᱾ ᱛᱚ ᱨᱟᱡᱽ ᱨᱮᱭᱟᱜ ᱧᱩᱛᱩᱢ ᱦᱤᱡᱩᱜ ᱠᱟᱱᱟ᱾ ᱛᱚ ᱚᱠᱟᱴᱟᱜ ᱨᱟᱡᱽ ᱨᱮᱱ ᱠᱟᱱᱟ ᱯᱮ, ᱚᱱᱟ ᱨᱮ ᱠᱞᱤᱠ ᱛᱟᱵᱚᱱ ᱯᱮ᱾ ᱤᱧ ᱚᱠᱟᱴᱟᱜ ᱨᱟᱡᱽ ᱨᱮᱱ ᱠᱟᱱᱟ, ᱚᱱᱟ ᱨᱮᱧ ᱠᱞᱤᱠᱟ᱾ ᱢᱤᱫ ᱜᱷᱟᱹᱲᱤ ᱯᱨᱚᱥᱮᱥᱟ, ᱤᱱᱟᱹ ᱛᱟᱭᱱᱚᱢ ᱟᱨᱦᱚᱸ ᱦᱤᱡᱩᱜᱼᱟ᱾ ᱞᱟᱛᱟᱨ ᱨᱮ ᱟᱨᱦᱚᱸ ᱚᱱᱠᱟ ᱜᱮ ᱯᱷᱤᱞᱟᱯ ᱦᱩᱭᱩᱜᱼᱟ᱾ ᱭᱟᱱᱤ ᱚᱱᱟ ᱨᱟᱡᱽ ᱨᱮᱭᱟᱜ ᱚᱠᱟᱴᱟᱜ ᱡᱮᱞᱟ ᱨᱮᱱ ᱠᱟᱱᱟᱢ, ᱚᱱᱟ ᱯᱮᱨᱮᱡ ᱦᱩᱭᱩᱜᱼᱟ᱾ ᱛᱚ ᱤᱧ ᱚᱠᱟᱴᱟᱜ ᱡᱮᱞᱟ ᱨᱮᱱ ᱠᱟᱱᱟ, ᱚᱱᱟᱧ ᱯᱮᱨᱮᱡᱟ᱾ ᱦᱩᱭᱱᱟ᱾ ᱤᱱᱟᱹ ᱛᱟᱭᱱᱚᱢ ᱟᱨᱦᱚᱸ ᱞᱟᱛᱟᱨ ᱨᱮ ᱡᱟᱭᱜᱟ ᱢᱮᱱᱟᱜᱼᱟ, ᱚᱱᱟ ᱵᱚᱱ ᱯᱮᱨᱮᱡᱟ᱾ ᱛᱚ ᱚᱱᱟ ᱡᱮᱞᱟ ᱨᱮᱭᱟᱜ ᱚᱠᱟ ᱵᱞᱚᱠ ᱨᱮᱱ ᱠᱟᱱᱟᱢ, ᱚᱠᱟ ᱯᱨᱚᱠᱷᱚᱸᱰ ᱨᱮᱱ ᱠᱟᱱᱟᱢ, ᱚᱱᱟ ᱯᱮᱨᱮᱡ ᱦᱩᱭᱩᱜᱼᱟ᱾ ᱛᱚ ᱤᱧ ᱫᱚ ᱟᱯᱱᱟᱨᱟᱜ ᱯᱨᱚᱠᱷᱚᱸᱰ ᱤᱧ ᱞᱟᱜᱟᱣ ᱠᱮᱫᱟ᱾ ᱤᱱᱟᱹ ᱠᱟᱛᱮ ᱟᱨᱦᱚᱸ ᱡᱟᱭᱜᱟ ᱢᱮᱱᱟᱜᱼᱟ, ᱛᱚ ᱚᱸᱰᱮ ᱵᱚᱱ ᱠᱞᱤᱠᱟ, ᱧᱮᱞᱟᱵᱚᱱ ᱪᱮᱫ ᱦᱤᱡᱩᱜᱼᱟ᱾ ᱛᱚ ᱚᱱᱟ ᱯᱨᱚᱠᱷᱚᱸᱰ ᱨᱮᱭᱟᱜ ᱚᱠᱟᱴᱟᱜ ᱜᱨᱟᱢ ᱯᱚᱧᱪᱟᱭᱮᱛ ᱨᱮᱢ ᱦᱤᱡᱩᱜ ᱠᱟᱱᱟ, ᱚᱱᱟ ᱯᱮᱨᱮᱡ ᱦᱩᱭᱩᱜᱼᱟ᱾ ᱛᱚ ᱜᱨᱟᱢ ᱯᱚᱧᱪᱟᱭᱮᱛ ᱤᱧ ᱥᱮᱸᱫᱽᱨᱟᱭᱟ, ᱤᱧᱟᱹᱜ ᱜᱨᱟᱢ ᱯᱚᱧᱪᱟᱭᱮᱛ ᱚᱠᱟᱴᱟᱜ ᱠᱟᱱᱟ, ᱟᱯᱮ ᱫᱚ ᱟᱯᱮᱭᱟᱜ ᱜᱨᱟᱢ ᱯᱚᱧᱪᱟᱭᱮᱛ ᱯᱮ ᱯᱷᱤᱞᱟᱯᱟ᱾ ᱤᱱᱟᱹ ᱠᱟᱛᱮ ᱞᱟᱛᱟᱨ ᱨᱮ ᱟᱨ ᱢᱤᱫᱴᱟᱝ ᱡᱟᱭᱜᱟ ᱥᱟᱨᱮᱡ ᱠᱟᱱᱟ, ᱚᱸᱰᱮ ᱵᱚᱱ ᱧᱮᱞᱟ ᱚᱸᱰᱮ ᱪᱮᱫ ᱦᱤᱡᱩᱜᱼᱟ᱾ ᱭᱟᱱᱤ ᱤᱭᱟᱨ, ᱚᱠᱟ ᱠᱷᱚᱡ ᱚᱠᱟ ᱵᱤᱛ ᱣᱟᱨᱥ ᱨᱮᱭᱟᱜ ᱠᱟᱱᱟ ᱚᱱᱟ ᱦᱤᱡᱩᱜᱼᱟ᱾ ᱛᱚ ᱚᱠᱟᱴᱟᱜ ᱞᱤᱥᱴ ᱧᱮᱞᱮᱢ ᱢᱮᱱᱫᱟ ᱚᱱᱟ, ᱤᱧ ᱧᱮᱞᱤᱧ ᱢᱮᱱᱫᱟ 19-20 ᱨᱮᱭᱟᱜ ᱞᱤᱥᱴ᱾ ᱛᱚ 19-20 ᱨᱮᱧ ᱠᱞᱤᱠ ᱠᱮᱫᱟ᱾ ᱤᱱᱟᱹ ᱠᱟᱛᱮ ᱟᱨᱦᱚᱸ ᱦᱤᱡᱩᱜ ᱠᱟᱱᱟ ᱢᱤᱫᱴᱮᱱ ᱡᱟᱭᱜᱟ ᱵᱚᱱ ᱧᱮᱞᱟ ᱚᱸᱰᱮ ᱪᱮᱫ ᱦᱤᱡᱩᱜᱼᱟ᱾ ᱚᱸᱰᱮ ᱫᱚ ᱯᱮᱨᱮᱡ ᱛᱟᱵᱚᱱ ᱯᱮ ᱯᱨᱚᱫᱷᱟᱱ ᱢᱚᱱᱛᱨᱤ ᱟᱣᱟᱥ ᱭᱳᱡᱚᱱᱟ ᱜᱨᱟᱢᱤᱱ, ᱭᱟᱱᱤ ᱪᱮᱛᱟᱱ ᱩᱛᱟᱹᱨ ᱨᱮᱜᱮ ᱢᱮᱱᱟᱜᱼᱟ, ᱚᱱᱟ ᱨᱮ ᱠᱞᱤᱠ ᱢᱮ᱾ ᱤᱱᱟᱹ ᱠᱟᱛᱮ ᱵᱚᱱ ᱧᱮᱞᱟ ᱟᱨ ᱪᱮᱫ ᱦᱤᱡᱩᱜᱼᱟ᱾ ᱛᱚ ᱱᱤᱛ ᱫᱚ ᱞᱟᱜᱽᱵᱷᱟᱜᱽ ᱯᱷᱤᱞᱟᱯ ᱦᱩᱭᱱᱟ, ᱛᱚ ᱥᱟᱵᱢᱤᱴ᱾ ᱥᱟᱵᱢᱤᱴ ᱠᱤᱫᱟᱹᱧ᱾ ᱤᱱᱟᱹ ᱠᱟᱛᱮ ᱱᱚᱣᱟ ᱫᱚ ᱞᱟᱛᱟᱨ ᱥᱮᱫ ᱛᱷᱚᱲᱟ ᱜᱟᱱ ᱧᱩᱛᱩᱢ ᱦᱤᱡᱩᱜ ᱠᱟᱱᱟ, ᱭᱟᱱᱤ ᱚᱠᱚᱭ ᱠᱚᱣᱟᱜ ᱪᱮ ᱧᱩᱛᱩᱢ ᱦᱤᱡᱩᱜ ᱠᱟᱱᱟ᱾ ᱛᱚ ᱚᱱᱟ ᱫᱚ ᱛᱟᱦᱮᱸ ᱦᱚᱪᱚᱣᱟᱜ, ᱱᱚᱣᱟ ᱫᱚ ᱰᱟᱣᱩᱱᱞᱳᱰ ᱠᱟᱛᱮ ᱢᱚᱡᱽ ᱛᱮ ᱧᱮᱞᱚᱜᱼᱟ᱾ ᱛᱚ ᱰᱟᱣᱩᱱᱞᱳᱰ ᱵᱟᱨ ᱞᱮᱠᱟᱢ ᱰᱟᱣᱩᱱᱞᱳᱰ ᱫᱟᱲᱮᱭᱟᱜᱼᱟ, ᱰᱟᱣᱩᱱᱞᱳᱰ ᱮᱠᱥᱮᱞ ᱨᱮ ᱟᱨ ᱵᱟᱠᱷᱟᱡ ᱰᱟᱣᱩᱱᱞᱳᱰ PDF ᱨᱮ᱾ ᱛᱚ PDF ᱨᱮ ᱠᱞᱤᱠ ᱠᱟᱛᱮ ᱰᱟᱣᱩᱱᱞᱳᱰ ᱛᱟᱵᱚᱱ ᱯᱮ᱾ ᱚᱱᱟ ᱨᱮ ᱰᱟᱣᱩᱱᱞᱳᱰ ᱞᱮᱠᱷᱟᱡ ᱪᱤᱠᱟᱹᱜᱼᱟ, ᱯᱩᱨᱟᱹ ᱞᱤᱥᱴ ᱫᱚ ᱦᱤᱡᱩᱜᱼᱟ᱾ ᱟᱨ ID ᱚᱠᱟᱨᱮᱢ ᱧᱟᱢᱟ? ᱟᱢᱟᱜ ID ᱫᱚ ᱥᱮ ᱚᱠᱚᱭᱟᱜ ᱮᱢ ᱩᱰᱩᱠ ᱫᱟ ᱩᱱᱤᱭᱟᱜ ID ᱫᱚ ᱩᱱᱤᱭᱟᱜ ᱧᱩᱛᱩᱢ ᱚᱠᱟ ᱴᱷᱮᱡ ᱢᱮᱱᱟᱜᱼᱟ ᱚᱸᱰᱮ ᱜᱮ ID ᱛᱟᱦᱮᱱ ᱛᱟᱭᱟ᱾ ID ᱞᱟᱜᱽᱵᱷᱟᱜᱽ 1, 2, 3, 4, 5, 6, 7, 8, 9, ᱭᱟᱱᱤ ᱱᱚ ᱜᱚᱴᱮᱡ ᱚᱠᱠᱷᱚᱨ ᱛᱟᱦᱮᱱᱟ ᱚᱱᱟᱨᱮ, ᱵᱟᱨᱭᱟ ᱟᱞᱯᱷᱟᱵᱮᱴ ᱛᱟᱦᱮᱱᱟ, ᱠᱳᱰ ᱛᱟᱦᱮᱱᱟ, ᱚᱠᱟ ᱨᱟᱡᱽ ᱨᱮᱭᱟᱜ ᱞᱤᱥᱴ ᱮᱢ ᱧᱮᱞ ᱮᱫᱟ ᱚᱱᱟ ᱨᱟᱡᱽ ᱨᱮᱭᱟᱜ ᱠᱳᱰ ᱛᱟᱦᱮᱱᱟ᱾ ᱤᱱᱟᱹ ᱛᱟᱭᱱᱚᱢ ᱥᱟᱛ ᱜᱚᱴᱮᱡ ᱚᱱᱟᱨᱮ ᱞᱮᱴᱟᱨ ᱛᱟᱦᱮᱱᱟ, ᱭᱟᱱᱤ ᱥᱚᱝᱠᱷᱭᱟ ᱛᱟᱦᱮᱱᱟ, ᱟᱨᱦᱚᱸ ᱥᱟᱛ ᱜᱚᱴᱮᱡ ᱥᱚᱝᱠᱷᱭᱟ ᱛᱟᱦᱮᱱᱟ᱾ ᱛᱚ ᱚᱱᱟ ᱠᱟᱱ ᱜᱮᱭᱟ ᱩᱱᱤᱭᱟᱜ ᱠᱳᱰ ᱱᱚᱢᱵᱚᱨ, ID number, ᱟᱣᱟᱥ ᱨᱮᱭᱟᱜ ID᱾ ᱛᱟᱭᱚᱢ ᱛᱮ ᱪᱮᱫ ᱮᱢ ᱪᱤᱠᱟᱹᱭᱟ, ᱯᱩᱨᱟᱹ ᱵᱮᱠ ᱠᱟᱛᱮ ᱟᱨᱦᱚᱸ ᱦᱤᱡᱩᱜ ᱢᱮ ᱛᱟᱭᱱᱚᱢ᱾ ᱛᱚ ᱱᱤᱛᱚᱜ ᱫᱚ ᱥᱴᱮᱴᱟᱥ ᱵᱚᱱ ᱪᱮᱠᱟ, ᱭᱟᱱᱤ ᱟᱣᱟᱥ ᱨᱮᱭᱟᱜ ᱥᱴᱮᱴᱟᱥ᱾ ᱛᱚ ᱚᱱᱟ ᱞᱟᱹᱜᱤᱫ ᱫᱚ ᱚᱠᱟ IDᱢ ᱧᱮᱞ ᱠᱮᱫᱟ, ᱚᱱᱟ ID ᱡᱟᱦᱟᱱᱟᱜ ᱨᱮ ᱚᱞ ᱩᱪᱟᱹᱲ ᱢᱮ᱾ ᱤᱱᱟᱹ ᱠᱟᱛᱮ ᱯᱷᱤᱨ ᱦᱤᱡᱩᱜ ᱦᱩᱭᱩᱜᱼᱟ ᱠᱨᱳᱢ ᱵᱨᱟᱣᱡᱟᱨ ᱨᱮ ᱦᱮᱡ ᱠᱟᱛᱮ PMAYG type ᱠᱟᱛᱮ ᱟᱨᱦᱚᱸ ᱞᱟᱛᱟᱨ ᱥᱮᱫ ᱧᱮᱞ ᱦᱩᱭᱩᱜᱼᱟ ᱜᱨᱟᱢᱤᱱ PMAYG, ᱚᱸᱰᱮ ᱵᱚᱱ ᱠᱞᱤᱠᱟ, ᱭᱟᱱᱤ ᱞᱟᱦᱟᱣᱟᱜ ᱯᱮᱡᱽ ᱨᱮᱜᱮ ᱟᱨᱦᱚᱸ ᱵᱚᱱ ᱪᱟᱞᱟᱜᱼᱟ᱾ ᱤᱱᱟᱹ ᱠᱟᱛᱮ ᱛᱷᱨᱤ ᱞᱟᱭᱤᱱ ᱨᱮᱵᱚᱱ ᱠᱞᱤᱠᱟ᱾ ᱛᱷᱨᱤ ᱞᱟᱭᱤᱱ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱚᱱᱟ ᱨᱮᱵᱚᱱ ᱧᱮᱞᱟ ᱥᱴᱮᱠ ᱦᱳᱞᱰᱟᱨ, ᱭᱟᱱᱤ ᱥᱴᱮᱠ ᱦᱳᱞᱰᱟᱨ ᱨᱮ ᱪᱟᱞᱟᱣ ᱠᱟᱛᱮ ᱵᱚᱱ ᱠᱞᱤᱠᱟ᱾ ᱥᱴᱮᱠ ᱦᱳᱞᱰᱟᱨ ᱨᱮᱧ ᱠᱞᱤᱠ ᱠᱮᱫᱟ᱾ ᱤᱱᱟᱹ ᱠᱟᱛᱮ ᱵᱚᱱ ᱧᱮᱞᱟ ᱪᱮᱫ ᱪᱮᱫ ᱠᱚ ᱚᱯᱥᱮᱱ ᱦᱤᱡᱩᱜ ᱠᱟᱱᱟ᱾ IAY ᱭᱟ PMAYG beneficiary, ᱤᱱᱟᱹ ᱠᱟᱛᱮ ᱜᱨᱟᱢ ᱯᱚᱧᱪᱟᱭᱮᱛ, ᱵᱞᱚᱠ ᱯᱚᱧᱪᱟᱭᱮᱛ, ᱥᱮᱠ ᱯᱷᱮᱢᱤᱞᱤ ᱢᱮᱢᱵᱟᱨ ᱰᱤᱴᱮᱞ᱾ ᱛᱚ ᱚᱱᱟ ᱠᱚᱫᱚ ᱵᱟᱝ, ᱪᱮᱛᱟᱱ ᱩᱛᱟᱹᱨᱟᱜ ᱨᱮᱜᱮ ᱟᱨᱦᱚᱸ ᱵᱚᱱ ᱠᱞᱤᱠᱟ᱾ ᱠᱞᱤᱠ ᱠᱮᱫᱟ, ᱛᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱚᱸᱰᱮ ᱢᱤᱫᱴᱮᱱ ᱡᱟᱭᱜᱟ ᱟᱨᱦᱚᱸ ᱯᱷᱤᱞᱟᱯ ᱦᱩᱭᱩᱜᱼᱟ, ᱭᱟᱱᱤ enter registration number. Registration number ᱢᱟ ᱞᱟᱦᱟ ᱞᱤᱥᱴ ᱠᱷᱚᱡ ᱜᱮᱢ ᱧᱮᱞ ᱠᱟᱛᱮᱢ ᱚᱞ ᱩᱪᱟᱹᱲ ᱠᱟᱫᱟ, ᱵᱟᱥ ᱚᱱᱟ ᱱᱟᱢᱵᱟᱨ ᱜᱮ ᱱᱚᱰᱮ ᱮᱱᱴᱟᱨ ᱢᱮ᱾ ᱡᱮᱭᱥᱮ ᱤᱧᱤᱧ ᱮᱱᱴᱟᱨᱟ᱾ ᱱᱚᱢᱵᱚᱨ ᱤᱧ ᱮᱱᱴᱟᱨ ᱠᱮᱫᱟ᱾ ᱛᱚ ᱱᱚᱣᱟ ᱫᱚᱵᱚᱱ ᱪᱤᱠᱟᱹᱭᱟ, ᱱᱤᱛ ᱫᱚᱵᱚᱱ ᱥᱟᱵᱢᱤᱴᱟ᱾ ᱥᱟᱵᱢᱤᱴ ᱞᱮᱠᱷᱟᱱ ᱩᱱᱤ ᱚᱠᱚᱭ ᱵᱮᱱᱤᱯᱷᱤᱥᱟᱨᱤ ᱠᱟᱱᱟᱭ, ᱩᱱᱤ ᱞᱟᱵᱷᱩᱠᱟᱜ ᱯᱩᱨᱟᱹ ᱰᱤᱴᱮᱞ ᱦᱤᱡᱩᱜᱼᱟ, ᱚᱠᱟ ᱚᱠᱟ ᱛᱟᱹᱨᱤᱠᱷ ᱩᱱᱤᱭᱟᱜ ᱯᱚᱭᱥᱟ ᱯᱮᱢᱮᱱᱴ ᱦᱩᱭ ᱠᱟᱱᱟ, ᱚᱠᱟ ᱚᱠᱟ ᱛᱟᱹᱨᱤᱠᱷ ᱨᱮ ᱛᱤᱱᱟᱹᱜ ᱛᱤᱱᱟᱹᱜ ᱯᱚᱭᱥᱟᱭ ᱧᱟᱢ ᱠᱟᱫᱟ, ᱡᱚᱛᱚ ᱰᱤᱴᱮᱞ ᱱᱚᱰᱮᱭ ᱥᱳᱭᱟ᱾ ᱭᱟ ᱩᱱᱤᱭᱟᱜ ᱢᱟᱠᱟᱱ ᱪᱮᱫ ᱞᱮᱠᱟᱱᱟᱜ ᱠᱟᱱᱟ, ᱡᱮᱭᱥᱮ ᱦᱟᱣᱩᱥ ᱥᱴᱮᱴᱟᱥ, ᱱᱩᱭᱟᱜ ᱫᱚ ᱠᱟᱱᱟ ᱯᱨᱚᱥᱮᱥᱰ ᱥᱟᱭᱤᱴ, ᱢᱟᱱᱮ ᱯᱩᱨᱟᱹ ᱰᱤᱴᱮᱞ ᱮᱢ ᱧᱟᱢᱟ᱾ ᱚᱱᱟ ᱤᱭᱟᱹᱛᱮ ᱛᱤᱱᱟᱹᱜ ᱯᱨᱚᱥᱮᱥ ᱤᱧ ᱞᱟᱹᱭ ᱠᱮᱫᱟ, ᱚᱱᱟ ᱠᱚ ᱯᱷᱚᱞᱳᱭ ᱛᱟᱵᱚᱱ ᱯᱮ ᱟᱨ ᱚᱱᱠᱟ ᱠᱟᱛᱮ ᱟᱯᱮᱭᱟᱜ ᱚᱠᱟ ᱦᱟᱣᱩᱥ ᱨᱮᱭᱟᱜ ᱰᱤᱴᱮᱞ ᱠᱟᱱᱟ, ᱚᱱᱟ ᱧᱟᱢ ᱫᱟᱲᱮᱭᱟᱜᱼᱟ᱾ ᱚᱱᱟ ᱛᱮᱫᱚ ᱪᱮᱫ ᱦᱩᱭᱩᱜ ᱠᱟᱱᱟ ᱡᱮ ᱡᱟᱦᱟᱸᱭ ᱚᱯᱷᱤᱥᱟᱨ ᱜᱮ ᱟᱭᱟᱜ ᱠᱟᱹᱢᱤ ᱡᱩᱫᱤ ᱵᱟᱭ ᱯᱩᱨᱟᱹᱣ ᱠᱟᱜ ᱠᱷᱟᱡ, ᱛᱚ ᱟᱢᱮᱢ ᱵᱩᱡᱽ ᱫᱟᱲᱮᱭᱟᱜᱼᱟ ᱩᱱᱤ ᱵᱟᱭ ᱯᱩᱨᱟᱹᱣ ᱠᱟᱫᱟ᱾ ᱟᱢᱟᱜ ᱟᱭᱰᱤ ᱨᱮ ᱚᱱᱟ ᱡᱚᱛᱚ ᱠᱚ ᱪᱟᱲᱦᱟᱣ ᱤᱫᱤᱭᱮᱫᱟ᱾ ᱛᱚᱵᱮ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱡ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱪᱮᱫᱟᱜ ᱛᱮ ᱟᱯᱮᱭᱟᱜ ᱢᱤᱫ ᱜᱚᱴᱮᱡ ᱥᱟᱵᱥᱠᱨᱟᱭᱤᱵ ᱟᱞᱮ ᱞᱮᱠᱟᱱ ᱠᱨᱤᱭᱮᱴᱟᱨ ᱞᱟᱹᱜᱤᱫ ᱟᱹᱰᱤ ᱢᱟᱨᱟᱝ ᱯᱨᱳᱛᱥᱟᱦᱚᱱᱮ ᱟᱹᱜᱩᱭᱮᱫᱟ, ᱥᱮ ᱚᱱᱛᱚᱨ ᱠᱷᱚᱱ ᱛᱷᱚᱲᱟ ᱨᱟᱹᱥᱠᱟᱹ ᱞᱮ ᱧᱟᱢ ᱮᱫᱟ, ᱟᱨ ᱚᱱᱟ ᱤᱭᱟᱹ ᱛᱮᱜᱮ ᱟᱨᱦᱚᱸ ᱫᱚᱥᱟᱨᱟᱜ ᱵᱷᱤᱰᱤᱭᱳ ᱟᱹᱜᱩᱭ ᱨᱮᱭᱟᱜ ᱞᱮ ᱠᱩᱨᱩᱢᱩᱴᱩᱭᱮᱫᱟ᱾ ᱛᱚᱵᱮ ᱮᱱᱠᱷᱟᱱ ᱢᱟ ᱛᱮᱦᱮᱧ ᱫᱚ ᱵᱤᱫᱟᱹᱧ ᱦᱟᱛᱟᱣ ᱮᱫᱟ, ᱟᱨ ᱨᱟᱹᱥᱠᱟᱹ ᱛᱟᱦᱮᱱ ᱛᱟᱵᱚᱱ ᱯᱮ, ᱦᱤᱡᱩᱜ ᱵᱷᱤᱰᱤᱭᱳ ᱦᱟᱹᱵᱤᱡ ᱛᱟᱺᱜᱤ ᱛᱟᱦᱮᱱ ᱛᱟᱵᱚᱱ ᱯᱮ᱾